ᱥᱟᱱᱟᱢ ᱠᱚ ᱡᱚᱦᱟᱨ᱾ ᱱᱤᱛᱚᱜ ᱥᱮᱴᱮᱨ ᱦᱩᱭ ᱠᱟᱱᱟ ᱥᱚᱵᱚᱝ ᱢᱩᱞᱩᱠ ᱢᱤᱴᱷᱩᱱ ᱯᱟᱨᱜᱟᱱᱟ ᱵᱟᱵᱟ ᱴᱷᱮᱱ, ᱡᱟᱦᱟᱸ ᱵᱚᱱ ᱧᱮᱞ ᱞᱮᱫᱟ ᱥᱳᱥᱟᱞ ᱢᱤᱰᱤᱭᱟ ᱛᱟᱞᱟᱛᱮ ᱡᱮ ᱯᱚᱱᱭᱟ ᱟᱭᱳ ᱦᱚᱲ ᱜᱩᱨᱩ ᱜᱚᱢᱠᱮᱭᱟᱜ ᱪᱤᱛᱟᱹᱨ ᱪᱮᱛᱟᱱ ᱨᱮᱠᱚ ᱮᱱᱮᱡ ᱞᱮᱫᱟ ᱟᱨ ᱚᱱᱟ ᱮᱱᱮᱡ ᱪᱷᱚᱵᱤᱴᱟᱜ ᱥᱳᱥᱟᱞ ᱢᱤᱰᱤᱭᱟ ᱨᱮᱠᱚ ᱟᱲᱟᱜ ᱞᱮᱫᱟ᱾ ᱚᱱᱟ ᱠᱷᱟᱹᱛᱤᱨ ᱱᱤᱛᱚᱜ ᱥᱮᱴᱮᱨ ᱦᱩᱭ ᱠᱟᱱᱟ ᱢᱩᱞᱩᱠ ᱯᱟᱨᱜᱟᱱᱟ ᱵᱟᱵᱟ ᱪᱮᱫ ᱢᱮᱱᱟ, ᱚᱱᱟ ᱤᱫᱤ ᱠᱟᱛᱮ ᱟᱡ ᱴᱷᱮᱱ ᱵᱚᱱ ᱟᱸᱡᱚᱢᱟ᱾ ᱠᱳᱞᱠᱟᱛᱟ ᱱᱟᱜᱟᱨ ᱨᱮ ᱯᱚᱱᱭᱟ ᱵᱟᱨᱚ ᱵᱤᱫᱷᱭᱚ ᱢᱟᱹᱭᱡᱩ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ ᱪᱮᱛᱟᱱ ᱨᱮᱠᱚ ᱮᱱᱮᱡ ᱟᱠᱟᱫᱟ᱾ ᱩᱱᱠᱩ ᱵᱤᱨᱩᱫᱽ ᱨᱮ ᱥᱟᱱᱟᱢ ᱜᱟᱶᱛᱟ ᱴᱷᱮᱱ ᱟᱨᱫᱟᱥ ᱤᱧ ᱫᱚᱦᱚᱭᱟ, ᱩᱱᱠᱩ ᱵᱤᱨᱩᱫᱽ ᱨᱮ ᱯᱨᱚᱛᱛᱮᱠᱴᱟ ᱛᱷᱟᱱᱟ ᱨᱮ ᱡᱮᱱᱚ ᱩᱱᱠᱩᱣᱟᱜ ᱧᱩᱛᱩᱢ ᱛᱮ FIR ᱦᱩᱭ ᱦᱚᱪᱚᱱᱚ᱾ ᱩᱱᱠᱩ ᱫᱚ ᱤᱠᱟᱹ ᱠᱚ ᱠᱷᱚᱡ ᱞᱮᱠᱷᱟᱱ ᱫᱚ ᱤᱠᱟᱹ ᱫᱚ ᱵᱟᱭ ᱜᱟᱱᱚᱜᱼᱟ, ᱢᱮᱱᱠᱷᱟᱱ ᱡᱟᱦᱟᱸᱭ ᱜᱩᱨᱩ ᱜᱚᱢᱠᱮ ᱠᱚ ᱚᱥᱚᱢᱢᱟᱱ ᱟᱠᱟᱫᱮᱭᱟ, ᱩᱱᱠᱩ ᱫᱚ ᱡᱮᱦᱮᱞ ᱪᱟᱞᱟᱜ ᱞᱟᱹᱠᱛᱤ ᱜᱮ ᱛᱟᱠᱚ᱾ ᱤᱧᱤᱧ ᱠᱷᱚᱡᱚᱜᱼᱟ ᱡᱮ ᱜᱚᱴᱟ ᱴᱚᱴᱷᱟ ᱠᱷᱚᱱ ᱜᱮ ᱞᱟᱹᱠᱛᱤ ᱯᱟᱲᱟᱣ ᱞᱮᱱᱠᱷᱟᱱ ᱦᱚᱨ ᱚᱵᱚᱨᱳᱫᱷ ᱠᱟᱛᱮ ᱨᱮᱦᱚᱸ ᱩᱱᱠᱩᱣᱟᱜ ᱵᱤᱨᱩᱫᱽ ᱨᱮ FIR ᱠᱟᱛᱮ ᱩᱱᱠᱩ ᱡᱟᱛᱮ ᱯᱩᱞᱤᱥ ᱠᱚ ᱨᱟᱠᱟᱵ ᱠᱚᱢᱟ ᱟᱨ ᱞᱚᱜᱚᱱ ᱥᱴᱮᱯ ᱠᱚ ᱦᱟᱛᱟᱣ ᱢᱟ, ᱱᱚᱣᱟ ᱜᱮ ᱱᱮᱦᱚᱨᱤᱧ ᱫᱚᱦᱚᱭᱟ ᱥᱟᱱᱟᱢ ᱠᱚᱴᱷᱮᱱ᱾ ᱡᱟᱦᱟᱸ ᱢᱤᱫᱴᱟᱝ ᱫᱤᱠᱩ ᱛᱮ ᱯᱨᱚᱵᱟᱫ ᱢᱮᱱᱟᱜᱼᱟ, "যার অর্থ দাস, সেই অর্থের মানুষ, অর্থের ব্যবহার জানে না। মানুষ হয়ে মানুষ ঠিকই, আকৃতি মানুষের, কিন্তু পশুর ব্যবহার।" ᱟᱨ ᱡᱟᱦᱟᱸ ᱛᱤᱱᱟᱹᱜ ᱥᱤᱠᱷᱱᱟᱹᱛᱟᱱ ᱠᱚᱲᱟ ᱠᱩᱲᱤ ᱜᱮ, ᱱᱩᱠᱩ ᱜᱮ ᱵᱟᱨ ᱵᱟᱨ ᱵᱟᱹᱲᱤᱡ ᱠᱚ ᱠᱟᱹᱢᱤ ᱠᱟᱱᱟ ᱥᱮ ᱵᱟᱹᱲᱤᱡ ᱠᱚ ᱵᱷᱩᱞᱮᱜᱼᱟ᱾ ᱱᱩᱠᱩ ᱫᱚ ᱜᱮᱭᱟᱱ ᱛᱟᱦᱮᱱ ᱛᱩᱞᱩᱡ ᱦᱚᱸ ᱢᱟᱱᱮ ᱢᱩᱨᱠᱷᱩ ᱞᱮᱠᱟ ᱠᱚ ᱠᱟᱹᱢᱤ ᱠᱟᱫᱟ, ᱡᱟᱦᱟᱸ ᱫᱚ ᱟᱵᱚ ᱠᱷᱮᱨᱣᱟᱞ ᱥᱟᱶᱛᱟ ᱨᱮ ᱱᱩᱠᱩ ᱫᱚ ᱤᱠᱟᱹ ᱜᱮ ᱵᱟᱭ ᱜᱟᱱᱚᱜᱼᱟ᱾